ᱪᱩᱱᱟᱣᱤ ᱨᱮᱭᱟᱜ ᱢᱟᱦᱚᱞ ᱠᱟᱱᱟ, ᱟᱹᱰᱤ ᱡᱟᱹᱥᱛᱤ ᱜᱚᱴᱟ ᱦᱟᱸᱜ ᱮᱦᱚᱵ ᱠᱟᱨᱟᱣᱟ ᱱᱤᱛ ᱫᱚ ᱞᱳᱠᱥᱚᱵᱷᱟ ᱵᱟᱠᱷᱨᱟ᱾ ᱦᱚᱲ ᱟᱥᱮ ᱛᱟᱥᱮ ᱪᱟᱵᱟᱣ ᱠᱟᱱᱟ ᱵᱚᱱ, ᱚᱠᱟ ᱥᱮᱫ ᱵᱚᱱ ᱵᱷᱳᱴ ᱢᱟ, ᱚᱠᱟ ᱥᱮᱫ ᱵᱚᱱ ᱠᱚᱭᱚᱜᱟ, ᱚᱠᱟ ᱥᱮᱫ ᱵᱚᱱ ᱜᱚᱲᱚ ᱟᱠᱚᱣᱟ, ᱟᱹᱰᱤ ᱡᱟᱹᱥᱛᱤ ᱜᱚᱴᱟ ᱵᱚᱱ ᱤᱭᱟᱹᱣ ᱠᱟᱱᱟ᱾ ᱟᱨ ᱡᱟᱦᱟᱸ ᱡᱟᱭᱜᱟ ᱨᱮ ᱯᱚᱭᱥᱟ ᱵᱚᱱ ᱠᱷᱚᱡᱽ ᱠᱟᱱ ᱠᱷᱟᱡ, ᱢᱤᱫᱴᱮᱱ ᱵᱚᱱ ᱫᱤᱥᱟᱹ ᱫᱚᱦᱚᱭᱟ ᱠᱤ ᱢᱤᱫᱴᱮᱱ ᱵᱤᱛᱠᱤᱞ ᱦᱚᱸ ᱱᱮᱛᱟᱨ 30,000 ᱨᱮ ᱟᱹᱠᱷᱨᱤᱧᱚᱜ ᱠᱟᱱᱟ, ᱢᱤᱫᱴᱮᱱ ᱜᱟᱹᱭ ᱦᱚᱸ ᱱᱮᱛᱟᱨ 20,000 ᱨᱮ ᱟᱹᱠᱷᱨᱤᱧᱚᱜ ᱠᱟᱱᱟ, ᱢᱤᱫᱴᱮᱱ ᱥᱩᱠᱨᱤ ᱦᱚᱸ ᱱᱮᱛᱟᱨ 5,000 ᱨᱮ ᱟᱹᱠᱷᱨᱤᱧᱚᱜ ᱠᱟᱱᱟ᱾ ᱛᱚ ᱟᱵᱚ ᱪᱮᱫᱟᱜ 500 ᱴᱟᱠᱟ ᱛᱮᱵᱚᱱ ᱟᱹᱠᱷᱨᱤᱧᱚᱜᱼᱟ? ᱵᱟᱵᱟ ᱦᱚᱲ 60 ᱴᱟᱠᱟ ᱛᱮᱠᱚ ᱟᱹᱠᱷᱨᱤᱧ ᱮᱱᱟ, ᱢᱤᱫ ᱵᱚᱛᱚᱞ ᱛᱮᱠᱚ ᱟᱹᱠᱷᱨᱤᱧ ᱮᱱᱟ᱾ ᱜᱚᱜᱚ ᱦᱚᱲ ᱠᱷᱟᱹᱡᱟᱹᱲᱤ, ᱛᱟᱵᱮᱱ ᱟᱨ ᱪᱟᱱᱟᱪᱩᱨ ᱛᱮᱠᱚ ᱟᱹᱠᱷᱨᱤᱧ ᱮᱱᱟ᱾ ᱠᱚᱲᱟ ᱜᱤᱫᱽᱨᱟᱹ ᱟᱛᱳ ᱨᱮᱱ ᱢᱤᱞᱟᱹᱣ ᱠᱟᱛᱮ 5,000 ᱮ ᱮᱢᱟᱜ ᱠᱚ ᱠᱷᱟᱡ ᱩᱱᱠᱩ ᱦᱟᱱᱮ ᱵᱚᱞ ᱠᱷᱮᱞ ᱨᱮᱠᱚ ᱟᱹᱠᱷᱨᱤᱧ ᱮᱱᱟ᱾ ᱵᱷᱳᱴ ᱦᱤᱞᱳᱜ ᱥᱮᱛᱟᱜ ᱨᱮ ᱥᱩᱠᱨᱤ ᱡᱤᱞ ᱠᱚ ᱮᱢᱟᱜ ᱢᱮᱛᱮ ᱚᱱᱟᱛᱮᱢ ᱟᱹᱠᱷᱨᱤᱧ ᱮᱱᱟ᱾ ᱛᱤᱱᱟᱹᱜ ᱦᱩᱭᱱᱟ ᱴᱳᱴᱟᱞ ᱢᱤᱞᱟᱹᱣ ᱛᱮ ᱟᱢᱟᱜ? 500 ᱴᱟᱠᱟ᱾ ᱢᱤᱫ ᱵᱚᱪᱷᱚᱨ ᱨᱮ ᱛᱤᱱᱟᱹᱜ ᱫᱤᱱ ᱦᱩᱭᱩᱜ ᱠᱟᱱ ᱛᱟᱵᱚᱱᱟ? ᱟᱱᱮ ᱣᱟᱞᱟ ᱥᱚᱢᱚᱭ ᱨᱮ ᱢᱤᱫᱴᱮᱱ ᱣᱟᱨᱰ ᱯᱟᱨᱥᱚᱫ ᱞᱟᱹᱜᱤᱫ ᱦᱚᱸ ᱟᱵᱚ ᱞᱟᱹᱲᱦᱟᱹᱭ ᱞᱟᱹᱜᱤᱫ 17 ᱫᱷᱟᱣ ᱦᱩᱫᱤᱥ ᱦᱩᱭᱩᱜ ᱛᱟᱵᱚᱱᱟ, 1000 ᱫᱷᱟᱣ ᱦᱩᱫᱤᱥ ᱦᱩᱭᱩᱜ ᱛᱟᱵᱚᱱᱟ᱾ ᱟᱨ ᱱᱤᱛ ᱫᱚ ᱱᱮᱛᱟᱜᱤᱨᱤ ᱪᱟᱢᱠᱟᱣ ᱨᱮᱭᱟᱜ ᱫᱚ ᱵᱟᱝ ᱠᱟᱱᱟ᱾ ᱟᱭᱢᱟ ᱦᱚᱲ ᱠᱚ ᱦᱩᱫᱤᱥᱟ, "ᱟᱪᱪᱷᱟ, ᱢᱩᱠᱮᱥ ᱫᱟ ᱫᱚ ᱟᱭᱟᱜ ᱱᱮᱛᱟᱜᱤᱨᱤ ᱪᱟᱢᱠᱟᱣ ᱫᱟ, ᱢᱩᱠᱮᱥ ᱫᱟ ᱫᱚ ᱟᱭᱟᱜ ᱤᱭᱟᱹ ᱠᱟᱱᱟ, ᱚᱱᱟᱛᱮ JMM ᱮ ᱥᱟᱯᱳᱨᱴᱟᱭ ᱠᱟᱱᱟ, ᱤᱭᱟᱹ ᱠᱟᱱᱟ᱾" ᱠᱤᱭᱩᱸᱠᱤ ᱡᱚᱵ ᱱᱚᱣᱟ ᱫᱤᱥᱚᱢ ᱜᱮ ᱥᱚᱝᱵᱤᱫᱷᱟᱱ ᱛᱮ ᱪᱟᱞᱟᱜ ᱠᱟᱱᱟ, ᱟᱨ ᱱᱚᱣᱟ ᱡᱚᱵ ᱚᱱᱠᱟᱱ ᱦᱚᱲ ᱡᱟᱦᱟᱸᱭ ᱢᱮᱱᱟᱜ ᱠᱚᱣᱟ ᱡᱟᱦᱟᱸᱭ ᱫᱚ ᱥᱚᱝᱵᱤᱫᱷᱟᱱ ᱵᱤᱨᱳᱫᱷ ᱛᱮ ᱠᱟᱛᱷᱟᱭ ᱨᱚᱲ, ᱢᱟᱱᱮ ᱫᱚ ᱫᱮᱥᱫᱨᱳᱦᱤ ᱠᱟᱱᱟᱭ᱾ ᱱᱤᱛ ᱟᱨ ᱥᱟᱹᱦᱤ ᱛᱟᱹᱨᱤᱠᱟ ᱛᱮ ᱢᱮᱱ ᱠᱷᱟᱡ ᱠᱤ ᱱᱤᱛ ᱚᱱᱟ ᱛᱟᱹᱨᱤᱠᱟ ᱨᱮ ᱯᱨᱚᱯᱟᱨ ᱣᱟᱨᱠ ᱚᱠᱚᱭᱟᱜ ᱦᱚᱸ ᱵᱟᱹᱱᱩᱜᱼᱟ᱾ ᱡᱮ ᱦᱤᱥᱟᱹᱵ ᱛᱮ ᱱᱤᱛ ᱠᱟᱹᱢᱤ ᱨᱮᱭᱟᱜ ᱫᱚᱨᱠᱟᱨ ᱛᱟᱦᱮᱸ ᱞᱮᱱᱟ, ᱡᱮ ᱦᱤᱥᱟᱹᱵ ᱛᱮ ᱱᱤᱛ ᱠᱟᱹᱢᱤ ᱨᱮᱭᱟᱜ, ᱨᱚᱲ ᱨᱮᱭᱟᱜ ᱫᱚᱨᱠᱟᱨ ᱛᱟᱦᱮᱸ ᱞᱮᱱᱟ᱾ ᱥᱚᱵᱥᱮ ᱯᱟᱦᱞᱤ ᱵᱟᱛ, ᱱᱤᱛ ᱡᱮ ᱥᱚᱢᱚᱭ ᱠᱟᱱᱟ, ᱱᱤᱛ ᱥᱚᱢᱚᱭ ᱞᱮᱠᱟᱛᱮ ᱡᱟᱦᱟᱱᱟᱜ ᱠᱟᱛᱷᱟ ᱠᱟᱱ ᱜᱮ ᱥᱟᱯᱷᱟ ᱨᱮᱵᱚᱱ ᱫᱚᱦᱚᱭᱟ᱾ ᱟᱜᱟᱨ ᱢᱤᱫᱴᱮᱱ ᱟᱢ ᱨᱟᱡᱽᱱᱮᱛᱟᱢ ᱵᱮᱱᱟᱜ ᱠᱟᱱᱟ, ᱥᱮ ᱢᱤᱫᱴᱮᱱ ᱟᱢ ᱨᱟᱡᱽᱱᱮᱛᱟ ᱨᱮᱭᱟᱜ ᱜᱩᱱᱮᱢ ᱫᱚᱦᱚᱭᱮᱫᱟ, ᱥᱮ ᱢᱤᱫᱴᱮᱱ ᱟᱢ ᱟᱢᱨᱮᱱ ᱥᱚᱢᱟᱡᱽ ᱵᱟᱠᱷᱨᱟᱢ ᱦᱩᱫᱤᱥ ᱫᱟ, ᱛᱚ ᱡᱚᱛᱚ ᱠᱷᱚᱱ ᱞᱟᱦᱟᱨᱮ ᱢᱤᱫᱴᱮᱱ ᱟᱢ ᱟᱢᱟᱜ ᱪᱮᱛᱟᱱ ᱨᱮ ᱫᱩᱨᱫᱚᱨᱥᱤᱛᱟ ᱦᱩᱭᱩᱜ ᱫᱚᱨᱠᱟᱨ᱾ ᱫᱩᱨᱫᱚᱨᱥᱤᱛᱟ ᱢᱚᱛᱞᱚᱵ ᱟᱢ ᱡᱮᱢᱚᱱ ᱟᱢᱟᱜ ᱥᱚᱢᱟᱡᱽ ᱵᱟᱨᱮᱛᱮᱢ ᱦᱩᱫᱤᱥ ᱫᱟᱲᱮᱭᱟᱜ ᱠᱟᱱ ᱠᱤ ᱱᱤᱛ ᱠᱷᱚᱡ 20 ᱥᱟᱞ ᱵᱟᱫ, 25 ᱥᱟᱞ ᱵᱟᱫ ᱟᱢᱟᱜ ᱥᱚᱢᱟᱡᱽ ᱪᱮᱫ ᱡᱟᱭᱜᱟ ᱨᱮ ᱛᱟᱦᱮᱱᱟ, ᱱᱤᱛ ᱠᱷᱚᱡ 20 ᱥᱟᱞ, 25 ᱥᱟᱞ ᱵᱟᱫ ᱟᱢᱟᱜ ᱥᱚᱢᱟᱡᱽ ᱪᱮᱫ ᱯᱚᱡᱤᱥᱚᱱ ᱨᱮ ᱛᱟᱦᱮᱱᱟ, ᱟᱢᱨᱮᱱ ᱥᱚᱢᱟᱡᱽ ᱨᱮᱱ ᱦᱚᱲ ᱪᱮᱫ ᱞᱮᱠᱟ ᱠᱚ ᱛᱟᱦᱮᱱᱟ᱾ ᱡᱮ ᱦᱤᱥᱟᱹᱵ ᱛᱮᱵᱚᱱ ᱧᱮᱞ ᱮᱫᱟ, ᱥᱟᱯ ᱥᱚᱵᱫᱚ ᱨᱮᱧ ᱢᱮᱱᱟ ᱠᱤ ᱱᱤᱛ ᱨᱮᱭᱟᱜ ᱥᱚᱢᱚᱭ ᱫᱚ ᱦᱟᱸᱜ ᱡᱟᱹᱥᱛᱤ ᱡᱷᱟᱜᱽᱲᱟ ᱛᱟᱯᱟᱢ ᱨᱮᱭᱟᱜ ᱫᱚ ᱵᱟᱝ ᱠᱟᱱᱟ᱾ ᱱᱤᱛ ᱨᱮᱭᱟᱜ ᱥᱚᱢᱚᱭ ᱡᱟᱹᱥᱛᱤ ᱦᱟᱱᱛᱮ ᱱᱟᱛᱮ ᱜᱟᱞᱚᱪ ᱨᱮᱭᱟᱜ ᱵᱟᱝ ᱠᱟᱱᱟ, ᱨᱚᱲ ᱨᱮᱭᱟᱜ ᱵᱟᱝ ᱠᱟᱱᱟ᱾ ᱥᱤᱫᱷᱟᱹ ᱠᱟᱛᱷᱟ ᱠᱟᱱᱟ ᱢᱤᱫᱴᱮᱱ ᱱᱚᱰᱮ ᱫᱚ ᱪᱮᱫ ᱠᱟᱱᱟ ᱵᱟᱝ, ᱠᱤ ᱟᱵᱚ ᱫᱚ ᱡᱷᱟᱲᱠᱷᱚᱸᱰ ᱨᱮᱫᱚ ᱛᱤᱥ ᱦᱚᱸ ᱵᱟᱵᱚᱱ ᱧᱮᱞ ᱮᱫᱟ ᱠᱤ ᱢᱚᱡᱽ ᱱᱮᱛᱟ ᱚᱠᱚᱭ ᱠᱟᱱᱟᱭ᱾ ᱟᱵᱚ ᱡᱷᱟᱲᱠᱷᱚᱸᱰ ᱨᱮᱫᱚ ᱱᱤᱭᱟᱹ ᱵᱚᱱ ᱧᱮᱞ ᱮᱫᱟ ᱠᱤ ᱠᱚᱢ ᱵᱟᱹᱲᱤᱡ ᱱᱮᱛᱟ ᱚᱠᱚᱭ ᱠᱟᱱᱟᱭ᱾ ᱚᱱᱟ ᱦᱤᱥᱟᱹᱵ ᱛᱮᱵᱚᱱ ᱠᱟᱛᱷᱟᱭᱟ, ᱚᱱᱟ ᱦᱤᱥᱟᱹᱵ ᱛᱮᱵᱚᱱ ᱨᱚᱯᱚᱲᱟ, ᱚᱱᱟ ᱦᱤᱥᱟᱹᱵ ᱛᱮ ᱟᱵᱚᱣᱟᱜ ᱠᱟᱛᱷᱟ ᱵᱚᱱ ᱫᱚᱦᱚᱭᱮᱫᱟ᱾ ᱱᱤᱛ ᱱᱚᱝᱠᱟ ᱥᱤᱪᱩᱭᱮᱥᱚᱱ ᱦᱮᱡ ᱠᱟᱱᱟ ᱠᱤ ᱱᱤᱛ ᱱᱚᱣᱟ ᱥᱛᱷᱤᱛᱤ ᱨᱮ, ᱱᱚᱣᱟ ᱯᱚᱡᱤᱥᱚᱱ ᱨᱮ ᱵᱤᱡᱮᱯᱤ ᱥᱟᱯᱳᱨᱴ ᱦᱚᱸ ᱟᱹᱰᱤ ᱛᱮ ᱟᱹᱰᱤ ᱫᱤᱠᱠᱟᱛ ᱜᱮᱭᱟ ᱟᱵᱚ ᱞᱟᱹᱜᱤᱫ ᱫᱚ᱾ ᱪᱮᱫᱟᱜ ᱥᱮ ᱩᱱᱠᱩ ᱫᱚ ᱥᱤᱫᱷᱟᱹ ᱥᱤᱫᱷᱤ ᱟᱵᱚᱣᱟᱜ ᱥᱚᱝᱵᱤᱫᱷᱟᱱ ᱨᱮᱠᱚ ᱦᱟᱢᱞᱟᱭᱮᱫᱟ, ᱥᱤᱫᱷᱟᱹ ᱥᱤᱫᱷᱤ ᱟᱵᱚᱣᱟᱜ ᱚᱫᱷᱤᱠᱟᱨ ᱨᱮᱠᱚ ᱦᱟᱢᱞᱟᱭᱮᱫᱟ᱾ ᱡᱮᱥᱮ ᱵᱚᱱ ᱧᱮᱞ ᱠᱮᱫᱟ, ᱢᱤᱫᱴᱮᱱ ᱯᱩᱨᱵᱚ ᱠᱮᱱᱫᱨᱤᱭᱚ ᱢᱚᱱᱛᱨᱤ ᱥᱤᱫᱷᱟᱹᱭ ᱨᱚᱲ ᱮᱫᱟᱭ ᱠᱤ 400 प्लस इसलिए चाहिए कि हम लोग को संविधान बदलना है, संविधान में संशोधन करना है। ᱪᱚᱞᱚ ᱴᱷᱤᱠ ᱜᱮᱭᱟ, ᱵᱤᱡᱮᱯᱤ ᱨᱮᱱ ᱠᱟᱱᱟᱢ᱾ ᱟᱵᱷᱤ ᱛᱟᱠ ᱵᱤᱡᱮᱯᱤ ᱨᱮᱱ ᱢᱤᱫᱴᱮᱱ ᱦᱚᱲ ᱦᱚᱸ ᱚᱱᱟ ᱪᱮᱛᱟᱱ ᱨᱮ ᱟᱯᱚᱛᱛᱤ ᱵᱟᱠᱚ ᱫᱟᱨᱡᱽ ᱠᱟᱫᱟ᱾ ᱢᱟᱱᱮ ᱱᱤᱭᱟᱹ ᱵᱚᱱ ᱦᱩᱫᱤᱥ ᱫᱟᱲᱮᱭᱟᱜᱼᱟ ᱠᱤ ᱟᱵᱚᱣᱟᱜ ᱫᱤᱥᱚᱢ ᱛᱚ ᱥᱚᱝᱵᱤᱫᱷᱟᱱ ᱛᱮ ᱪᱟᱞᱟᱜ ᱠᱟᱱᱟ, ᱥᱚᱝᱵᱤᱫᱷᱟᱱ ᱢᱟᱱᱟᱣ ᱣᱟᱞᱟ ᱦᱚᱲ ᱟᱵᱚ ᱫᱤᱥᱚᱢ ᱨᱮ ᱢᱮᱱᱟᱜ ᱠᱚᱣᱟ᱾ और जो देश संविधान से चलता है और उस देश में कोई भी नेता, चाहे वो केंद्र मंत्री हो, राज्य मंत्री हो या कोई भी एक निचले लेवल का जनता ही क्यों ना हो, अगर हमारा देश संविधान से चलता है और उस संविधान को मिटाने की बात करता है, उस संविधान को खत्म करने की बात करता है, तो वो देशद्रोही है। हमारे सरकार को चाहिए थी कि ऐसे लोगों पर कड़ी कार्रवाई करे, आपत्ति दर्ज करे, उन पर देशद्रोह का मुकदमा चलाए। क्योंकि जब ᱱᱚᱣᱟ ᱫᱤᱥᱚᱢ ᱜᱮ ᱥᱚᱝᱵᱤᱫᱷᱟᱱ ᱛᱮ ᱪᱟᱞᱟᱜ ᱠᱟᱱᱟ ᱟᱨ ᱱᱚᱣᱟ ᱡᱚᱵ ᱚᱱᱠᱟᱱ ᱦᱚᱲ ᱡᱟᱦᱟᱸᱭ ᱢᱮᱱᱟᱜ ᱠᱚᱣᱟ ᱡᱟᱦᱟᱸᱭ ᱫᱚ ᱥᱚᱝᱵᱤᱫᱷᱟᱱ ᱵᱤᱨᱳᱫᱷ ᱛᱮ ᱠᱟᱛᱷᱟᱭ ᱨᱚᱲ, ᱢᱟᱱᱮ ᱫᱚ ᱫᱮᱥᱫᱨᱳᱦᱤ ᱠᱟᱱᱟᱭ᱾ ᱞᱮᱠᱤᱱ ᱟᱜᱟᱨ ᱟᱢ ᱮᱱ ᱨᱮᱦᱚᱸ ᱵᱟᱢ ᱩᱱᱤᱢ ᱤᱭᱟᱹᱣᱟᱭ ᱠᱟᱱᱟ, ᱵᱟᱢ ᱠᱮᱥᱟᱭ ᱠᱟᱱᱟ, ᱵᱟᱢ ᱟᱯᱚᱛᱛᱤ ᱵᱟᱢ ᱫᱟᱨᱡᱽ ᱫᱟ, ᱭᱟᱱᱤ ᱥᱤᱫᱷᱤ ᱥᱤ ᱵᱟᱛ ᱦᱮ, ᱟᱯ प्रत्यक्ष अप्रत्यक्ष रूप से उस देशद्रोही का समर्थन कर रहे हैं, उस संविधान विरोधी व्यक्ति का समर्थन कर रहे हैं, संविधान विरोधी नेता का समर्थन कर रहे हैं।